ᱢᱤᱥᱟᱹᱭ ᱞᱮᱱᱟ, ᱟᱭᱳ ᱦᱚᱲ, ᱵᱟᱵᱟ ᱦᱚᱲ, 15 ᱡᱚᱱ ᱟᱭᱳ ᱦᱚᱲ, 15 ᱡᱚᱱ ᱵᱟᱵᱟ ᱦᱚᱲ᱾ ᱤᱥᱟᱹᱭ ᱠᱟᱛᱮ ᱟᱞᱮ ᱡᱚᱛᱚ ᱫᱷᱚᱨᱚᱢ ᱞᱮᱠᱷᱟᱡ ᱟᱯᱮ ᱪᱟᱹᱠᱨᱤ ᱞᱮ ᱮᱢᱟ ᱯᱮᱭᱟ᱾ ᱟᱞᱮ ᱞᱟᱦᱟ ᱠᱤᱱᱛᱩ ᱵᱤᱫᱤᱱ ᱥᱟᱹᱨᱤ ᱫᱷᱚᱨᱚᱢ ᱞᱮ ᱛᱟᱦᱮᱸ ᱠᱟᱱᱟ, ᱢᱟᱱᱮ ᱥᱮᱫᱟᱭ ᱮᱱᱛᱮ ᱚᱠᱟᱴᱟᱜ ᱯᱟᱹᱦᱤᱞ ᱟᱹᱨᱤᱪᱟᱹᱞᱤ, ᱢᱟᱱᱮ ᱦᱚᱲᱟᱜ ᱟᱹᱨᱤᱪᱟᱹᱞᱤ, ᱚᱱᱟ ᱫᱷᱚᱨᱚᱢ ᱞᱮ ᱛᱟᱦᱮᱸ ᱠᱟᱱᱟ᱾ ᱟᱞᱮ ᱠᱳᱱᱳ ᱵᱚᱥᱚᱛ ᱛᱮ ᱢᱟᱱᱮ ᱱᱩᱠᱩ ᱠᱚ ᱞᱚᱵᱽ ᱠᱚ ᱩᱫᱩᱜ ᱟᱞᱮ, ᱢᱮᱛᱟ ᱞᱮ ᱠᱟᱱᱟ, ᱯᱮ ᱤᱥᱟᱹᱭ ᱞᱮᱱᱠᱷᱟᱱ, ᱡᱩᱢᱤ ᱯᱮ ᱮᱢ ᱞᱮᱠᱷᱟᱱ ᱪᱟᱹᱠᱨᱤ ᱵᱟ ᱪᱮᱫ ᱠᱚᱪᱚ ᱞᱮ ᱮᱢᱟ ᱯᱮᱭᱟ᱾ ᱱᱚᱰᱮ ᱢᱤᱫᱴᱮᱡ ᱤᱧ ᱵᱟᱵᱟ ᱡᱩᱢᱤ ᱫᱟᱱᱮ ᱮᱢ ᱞᱮᱫᱟ᱾ ᱫᱟᱱ ᱮᱢ ᱠᱟᱛᱮ ᱱᱚᱰᱮ ᱠᱚ ᱪᱷᱚᱞ ᱪᱷᱟᱹᱯᱟᱹᱨᱤ ᱠᱮᱫᱤᱧᱟ᱾ ᱱᱚᱝᱠᱟ ᱠᱚ ᱢᱮᱛᱟ ᱫᱤᱧᱟ ᱡᱮ ᱟᱯᱮ ᱱᱚᱰᱮ ᱱᱚᱣᱟ ᱡᱩᱢᱤ ᱯᱮ ᱮᱢ ᱞᱮᱠᱷᱟᱡ ᱟᱯᱮ ᱪᱟᱹᱠᱨᱤ ᱞᱮ ᱮᱢᱟ ᱯᱮᱭᱟ᱾ ᱟᱞᱮ ᱞᱟᱦᱟ ᱠᱤᱱᱛᱩ ᱵᱤᱫᱤᱱ ᱥᱟᱹᱨᱤ ᱫᱷᱚᱨᱚᱢ ᱞᱮ ᱛᱟᱦᱮᱸ ᱠᱟᱱᱟ, ᱢᱟᱱᱮ ᱥᱮᱫᱟᱭ ᱮᱱᱛᱮ ᱚᱠᱟᱴᱟᱜ ᱯᱟᱹᱦᱤᱞ ᱟᱹᱨᱤᱪᱟᱹᱞᱤ, ᱢᱟᱱᱮ ᱦᱚᱲᱟᱜ ᱟᱹᱨᱤᱪᱟᱹᱞᱤ, ᱚᱱᱟ ᱫᱷᱚᱨᱚᱢ ᱞᱮ ᱛᱟᱦᱮᱸ ᱠᱟᱱᱟ᱾ ᱟᱞᱮ ᱠᱳᱱᱳ ᱵᱚᱥᱚᱛ ᱛᱮ ᱢᱟᱱᱮ ᱱᱩᱠᱩ ᱠᱚ ᱞᱚᱵᱽ ᱠᱚ ᱩᱫᱩᱜ ᱟᱞᱮ, ᱢᱮᱛᱟ ᱞᱮ ᱠᱟᱱᱟ, ᱯᱮ ᱤᱥᱟᱹᱭ ᱞᱮᱱᱠᱷᱟᱱ, ᱡᱩᱢᱤ ᱯᱮ ᱮᱢ ᱞᱮᱠᱷᱟᱱ ᱪᱟᱹᱠᱨᱤ ᱵᱟ ᱪᱮᱫ ᱠᱚᱪᱚ ᱞᱮ ᱮᱢᱟ ᱯᱮᱭᱟ᱾ ᱠᱤᱱᱛᱩ ᱱᱚᱣᱟ ᱡᱟᱭᱜᱟ ᱨᱮ ᱱᱚᱝᱠᱟ ᱦᱩᱭᱱᱟ, ᱢᱤᱫᱴᱮᱡ ᱜᱤᱨᱡᱟᱹ ᱚᱲᱟᱜ ᱠᱚ ᱨᱟᱠᱟᱵ ᱠᱮᱫᱟ ᱠᱚ᱾ ᱨᱟᱠᱟᱵ ᱠᱟᱛᱮ ᱱᱚᱣᱟ ᱜᱤᱨᱡᱟᱹ ᱚᱲᱟᱜ ᱵᱷᱤᱛᱨᱤ ᱨᱮ ᱥᱤᱥᱩ ᱫᱷᱚᱨᱥᱚᱱ, ᱱᱟᱨᱤ ᱫᱷᱚᱨᱥᱚᱱ ᱦᱩᱭᱩᱜ ᱠᱟᱱᱟ᱾ ᱱᱚᱰᱮ ᱱᱚᱣᱟ ᱦᱩᱭ ᱠᱟᱛᱮ ᱛᱟᱭᱚᱢ ᱛᱮ ᱟᱞᱮ ᱞᱮ ᱢᱮᱱᱫᱟ, ᱚᱠᱚᱨ ᱛᱟᱦᱞᱮ ᱪᱟᱹᱠᱨᱤ ᱯᱮ ᱮᱢᱟᱞᱮ ᱥᱮ ᱵᱟᱯᱮ ᱮᱢᱟᱞᱮ, ᱛᱤᱥ ᱠᱚᱛᱮ? ᱱᱩᱭ ᱟᱞᱮ ᱱᱚᱵᱟᱵᱜᱚᱸᱡᱽ ᱛᱷᱟᱱᱟ ᱨᱮᱱ ᱩᱱᱤ ᱤᱞᱤᱭᱟᱥ ᱥᱚᱨᱮᱱ, ᱱᱩᱭ ᱟᱞᱮ ᱥᱟᱶᱛᱮ ᱯᱨᱚᱛᱟᱨᱚᱱᱟ ᱠᱮᱫᱟ᱾ ᱯᱨᱚᱛᱟᱨᱚᱱᱟ ᱠᱟᱛᱮ ᱟᱥᱚᱞᱮ ᱱᱚᱣᱟ ᱠᱚ ᱡᱤᱱᱤᱥ ᱟᱭᱢᱟ ᱡᱟᱭᱜᱟ ᱨᱮ ᱠᱟᱜᱚᱡᱽ ᱞᱮ ᱯᱟᱴᱷᱟᱣ ᱠᱮᱫᱟ ᱵᱤᱪᱟᱹᱨ ᱠᱷᱚᱡᱚᱜ ᱞᱟᱹᱜᱤᱫ, ᱠᱤᱱᱛᱩ ᱱᱤᱛ ᱦᱟᱹᱵᱤᱡ ᱵᱤᱪᱟᱹᱨ ᱫᱚ ᱵᱟᱞᱮ ᱧᱟᱢ ᱠᱮᱫᱟ᱾ ᱥᱟᱹᱨᱤᱜᱮ ᱯᱨᱚᱛᱷᱚᱢᱚᱛᱚ ᱟᱠᱚ ᱠᱚ ᱨᱟᱹᱯᱩᱫ ᱤᱫᱤ ᱠᱮᱫᱟ ᱜᱤᱨᱡᱟᱹ ᱚᱲᱟᱜ᱾ ᱢᱩᱪᱟᱹᱫ ᱨᱤᱧ ᱫᱷᱚᱝᱥᱚ ᱜᱚᱫ ᱠᱟᱫᱟ ᱱᱚᱣᱟ ᱛᱮᱦᱮᱧ᱾ ᱟᱨ ᱤᱧᱟᱹᱜ ᱫᱷᱚᱨᱢᱚ ᱤᱧ ᱫᱚᱧ ᱦᱮᱡ ᱠᱟᱱᱟ, ᱥᱟᱹᱨᱤ ᱫᱷᱚᱨᱢᱚ ᱨᱮ ᱦᱮᱡ ᱮᱱᱟᱹᱧ᱾ ᱱᱚᱣᱟ ᱫᱷᱚᱨᱢᱚ ᱨᱟᱹᱯᱩᱫ ᱠᱟᱛᱮ ᱦᱚᱞᱟ ᱢᱟᱦᱫᱮᱨ ᱯᱩᱞᱤᱥ ᱠᱚ ᱤᱫᱤ ᱠᱤᱫᱤᱧ, ᱦᱮᱡ ᱮᱱᱟᱹᱧ᱾ ᱢᱟᱢᱞᱟ ᱠᱟᱣᱫᱤᱧ, ᱢᱟᱢᱞᱟ ᱠᱷᱟᱹᱞᱤ ᱢᱟᱢᱞᱟ, ᱤᱧᱟᱹᱜ ᱚᱲᱟᱜ ᱨᱟᱹᱯᱩᱫ, ᱚᱲᱟᱜ ᱨᱟᱹᱯᱩᱫ᱾ ᱚᱱᱟ ᱥᱟᱹᱨᱤ ᱜᱮ ᱨᱟᱹᱯᱩᱫ ᱠᱮᱫᱟ ᱛᱮᱦᱮᱧ᱾ ᱱᱤᱭᱟᱹ ᱡᱟᱭᱜᱟ ᱡᱚᱢᱤ ᱫᱚ ᱚᱠᱚᱭᱟᱜ ᱠᱟᱱᱟ? ᱤᱧᱟᱹᱜ ᱠᱟᱱᱟ, ᱟᱞᱮᱭᱟᱜ, ᱟᱞᱮ ᱵᱟᱯ ᱵᱟᱵᱟ 14 ᱜᱩᱥᱴᱤᱭᱟᱜ᱾ ᱫᱚᱞᱤᱞ ᱯᱚᱛᱨᱚ ᱡᱚᱛᱚ ᱠᱤᱪᱷᱩ ᱢᱮᱱᱟᱜᱼᱟ? ᱡᱚᱛᱚ ᱢᱮᱱᱟᱜᱼᱟ, ᱮᱠ ᱫᱚᱞᱤᱞ ᱯᱚᱛᱨᱚ, ᱮᱠ ᱠᱷᱟᱡᱽᱱᱟ ᱠᱷᱟᱹᱨᱤᱡ ᱡᱟ ᱢᱮᱱᱟᱜ, ᱡᱚᱛᱚ ᱠᱤᱪᱷᱩ ᱟᱞᱮᱭᱟᱜ ᱠᱟᱱᱟ᱾ ᱱᱚᱣᱟ ᱠᱟᱱᱟ, ᱱᱚᱣᱟ ᱢᱟᱱᱮ ᱤᱭᱟᱹ ᱫᱚ, ᱱᱚᱣᱟ ᱫᱟᱜᱽ ᱫᱚ ᱜᱚᱴᱟ ᱠᱟᱱᱟ ᱟᱞᱮᱭᱟᱜ᱾ ᱱᱤᱭᱟᱹ ᱠᱚ ᱚᱲᱟᱜ ᱧᱮᱞᱚᱜ ᱠᱟᱱ? ᱱᱚᱣᱟ ᱦᱚᱸ ᱟᱞᱮᱭᱟᱜ ᱠᱟᱱᱟ, ᱱᱚᱣᱟ ᱦᱚᱸ ᱤᱧ ᱜᱤᱧ ᱚᱲᱟᱜ ᱠᱮᱫᱟ᱾ ᱚᱲᱟᱜ ᱠᱮᱫᱟᱞᱮ ᱟᱞᱮ᱾ ᱟᱞᱮᱭᱟᱜ ᱡᱚᱢᱤ ᱠᱟᱱᱟ, ᱟᱞᱮᱭᱟᱜ ᱚᱲᱟᱜ ᱠᱟᱱᱟ᱾ ᱟᱫᱚ ᱱᱚᱝᱠᱟ ᱛᱮ ᱱᱤᱛᱚᱜ ᱢᱮᱱᱟᱜ ᱞᱮ ᱜᱮᱭᱟ᱾ ᱦᱳᱭ᱾ ᱟᱨ ᱪᱮᱫ ᱪᱮᱠᱟ ᱞᱮᱱ, ᱛᱟᱨᱯᱚᱨᱮ ᱢᱤᱱᱟᱹᱧ ᱜᱮᱭᱟ᱾ ᱱᱤᱛᱚᱜ ᱤᱧᱟᱹᱜ ᱫᱷᱚᱨᱢᱚ ᱨᱮ ᱦᱮᱡ ᱠᱟᱛᱮ ᱤᱧ ᱦᱟᱸᱰᱮ ᱦᱟᱸᱰᱮ ᱢᱚᱱᱰᱚᱯ ᱤᱧ ᱵᱮᱱᱟᱣ ᱠᱮᱫᱟ᱾ ᱚᱸᱰᱮ ᱤᱧ ᱥᱟᱹᱨᱤᱜᱤᱧ ᱯᱩᱡᱟᱹ ᱵᱟᱲᱟᱭᱮᱫᱟ᱾ ᱫᱷᱚᱨᱢᱚᱭ ᱫᱟᱹᱧ, ᱤᱧ ᱦᱚᱸ ᱫᱷᱚᱨᱢᱚ ᱞᱟᱜᱟᱣ ᱤᱧ᱾ ᱢᱟᱹᱡᱷᱤ ᱛᱷᱟᱱ ᱵᱟᱝ? ᱢᱟᱹᱡᱷᱤ ᱢᱚᱱᱰᱚᱯ ᱠᱟᱱᱟ ᱤᱧᱟᱹᱜ ᱫᱚ᱾ ᱢᱟᱹᱡᱷᱤ ᱛᱷᱟᱱ ᱫᱚ ᱵᱟᱝ ᱠᱟᱱᱟ, ᱢᱟᱹᱡᱷᱤ ᱛᱷᱟᱱ ᱫᱚ ᱢᱮᱱᱟᱜ ᱛᱟᱞᱮ ᱜᱮᱭᱟ, ᱟᱨ ᱚᱱᱟ ᱫᱚ ᱤᱧᱟᱹᱜ ᱢᱚᱱᱰᱚᱯ ᱠᱟᱱᱟ, ᱤᱧᱟᱹᱜ ᱯᱟᱨᱥᱚᱱᱟᱞ ᱛᱮ᱾ ᱟᱪᱪᱷᱟ, ᱟᱪᱪᱷᱟ, ᱴᱷᱤᱠ᱾ ᱟᱨ ᱱᱚᱰᱮ 30ᱴᱤ ᱯᱚᱨᱤᱵᱟᱨ ᱨᱮ, 15ᱴᱤ ᱯᱚᱨᱤᱵᱟᱨ ᱨᱮ 30 ᱡᱚᱱ ᱞᱮ ᱤᱥᱟᱹᱭ ᱞᱮᱱᱟ, ᱟᱭᱳ ᱦᱚᱲ, ᱵᱟᱵᱟ ᱦᱚᱲ, 15 ᱡᱚᱱ ᱟᱭᱳ ᱦᱚᱲ, 15 ᱡᱚᱱ ᱵᱟᱵᱟ ᱦᱚᱲ᱾ ᱤᱥᱟᱹᱭ ᱠᱟᱛᱮ ᱟᱞᱮ ᱡᱚᱛᱚ ᱫᱷᱚᱨᱚᱢ ᱞᱮ ᱚᱱᱟ ᱞᱮ ᱛᱮᱜᱽ ᱠᱟᱫᱟ, ᱢᱟᱱᱮ ᱱᱚᱣᱟ ᱤᱥᱟᱹᱭ ᱫᱷᱚᱨᱚᱢ ᱞᱮ ᱵᱟᱫ ᱠᱟᱫᱟ᱾ ᱛᱤᱱᱟᱹᱜ ᱫᱤᱱ ᱞᱟᱦᱟ ᱨᱮᱯᱮ ᱤᱥᱟᱹᱭ ᱞᱮᱱᱟ? ᱱᱚᱣᱟ 2019 ᱥᱟᱞ ᱢᱚᱱᱮ, ᱵᱟᱝ, ᱛᱟᱨ ᱟᱜᱮ ᱯᱟᱥᱮ 18 ᱥᱟᱞ, 18 ᱥᱟᱞ ᱚᱱᱠᱟ ᱜᱮ, ᱢᱟᱱᱮ 19 ᱥᱟᱞ ᱠᱷᱚᱱ ᱢᱟ ᱜᱚᱱᱰᱚᱜᱳᱞ ᱪᱟᱞᱟᱜ ᱠᱟᱱ ᱛᱟᱞᱮᱭᱟ᱾ ᱛᱟᱦᱞᱮ ᱨᱩᱣᱟᱹᱲ ᱱᱟᱯᱮ ᱛᱤᱱᱟᱹᱜ ᱥᱟᱞ ᱨᱮ? ᱟᱞᱮ ᱞᱮ ᱨᱩᱣᱟᱹᱲ ᱠᱟᱱᱟ 20-22 ᱥᱟᱞ ᱯᱟᱥᱮᱡ ᱚᱱᱠᱟ ᱜᱮ ᱦᱩᱭᱩᱜ ᱠᱟᱱᱟ᱾ ᱥᱟᱹᱨᱤ ᱫᱷᱚᱨᱚᱢ ᱩᱱᱤ ᱫᱟᱫᱟ ᱵᱟᱲᱟᱭᱟ, ᱥᱟᱹᱨᱤ ᱫᱷᱚᱨᱚᱢ ᱚᱠᱟ ᱚᱠᱛᱮ ᱚᱱᱮ ᱵᱚᱱ ᱦᱮᱡ ᱞᱮᱱ᱾ ᱦᱮᱸ, ᱱᱚᱣᱟ ᱩᱱᱟᱹᱜ ᱵᱟᱹᱧ ᱫᱤᱥᱟᱹ, ᱡᱟ ᱢᱮᱱᱟᱜ ᱛᱤᱧᱟᱹ ᱟᱨᱠᱤ ᱫᱤᱥᱟᱹ, ᱩᱱᱟᱹᱜ ᱫᱚ ᱵᱟᱹᱧ ᱫᱤᱥᱟᱹ, ᱠᱟᱜᱚᱡᱽ ᱤᱧ ᱧᱮᱞ ᱞᱮᱠᱷᱟᱡ ᱤᱧ ᱤᱭᱟᱹ ᱫᱟᱲᱮᱭᱟᱜᱼᱟ, ᱡᱮᱦᱮᱛᱩ ᱚᱱᱟ ᱦᱚᱸ ᱯᱮᱯᱟᱨ ᱯᱚᱛᱨᱤᱠᱟ ᱦᱩᱭ ᱠᱟᱱᱟ᱾ ᱛᱟᱨᱯᱚᱨᱮ ᱱᱚᱣᱟ ᱡᱚᱠᱷᱚᱱ ᱠᱚ ᱟᱠᱚ ᱠᱚ ᱨᱟᱹᱯᱩᱫ ᱤᱫᱤ ᱠᱮᱫᱟ, ᱟᱭᱢᱟ ᱡᱟᱭᱜᱟ ᱨᱮ ᱢᱟᱱᱚᱵ, ᱚᱱᱟᱛᱮ ᱥᱟᱹᱨᱤᱜᱮ ᱫᱤᱠᱩ ᱛᱮᱞᱮ ᱨᱟᱹᱯᱩᱫ ᱠᱮᱫᱟ᱾ 15ᱴᱤ ᱯᱚᱨᱤᱵᱟᱨ 30 ᱡᱚᱱ ᱞᱮ ᱤᱥᱟᱹᱭ ᱞᱮᱱᱟ, ᱟᱭᱳ ᱦᱚᱲ, ᱵᱟᱵᱟ ᱦᱚᱲ, 15 ᱡᱚᱱ ᱟᱭᱳ ᱦᱚᱲ, 15 ᱡᱚᱱ ᱵᱟᱵᱟ ᱦᱚᱲ᱾ ᱤᱥᱟᱹᱭ ᱠᱟᱛᱮ ᱟᱞᱮ ᱡᱚᱛᱚ ᱫᱷᱚᱨᱚᱢ ᱞᱮ ᱞᱮᱠᱷᱟᱡ ᱟᱯᱮ ᱪᱟᱹᱠᱨᱤ ᱞᱮ ᱮᱢᱟ ᱯᱮᱭᱟ᱾ ᱟᱞᱮ ᱞᱟᱦᱟ ᱠᱤᱱᱛᱩ ᱵᱤᱫᱤᱱ ᱥᱟᱹᱨᱤ ᱫᱷᱚᱨᱚᱢ ᱞᱮ ᱛᱟᱦᱮᱸ ᱠᱟᱱᱟ, ᱢᱟᱱᱮ ᱥᱮᱫᱟᱭ ᱮᱱᱛᱮ ᱚᱠᱟᱴᱟᱜ ᱯᱟᱹᱦᱤᱞ ᱟᱹᱨᱤᱪᱟᱹᱞᱤ, ᱢᱟᱱᱮ ᱦᱚᱲᱟᱜ ᱟᱹᱨᱤᱪᱟᱹᱞᱤ, ᱚᱱᱟ ᱫᱷᱚᱨᱚᱢ ᱞᱮ ᱛᱟᱦᱮᱸ ᱠᱟᱱᱟ᱾ ᱟᱞᱮ ᱠᱳᱱᱳ ᱵᱚᱥᱚᱛ ᱛᱮ ᱢᱟᱱᱮ ᱱᱩᱠᱩ ᱠᱚ ᱞᱚᱵᱽ ᱠᱚ ᱩᱫᱩᱜ ᱟᱞᱮ, ᱢᱮᱛᱟ ᱞᱮᱱ ᱠᱷᱟᱱ ᱟᱯᱮ ᱤᱥᱟᱹᱭ ᱞᱮᱱᱠᱷᱟᱱ ᱡᱩᱢᱤ ᱯᱮ ᱮᱢ ᱞᱮᱠᱷᱟᱱ ᱪᱟᱹᱠᱨᱤ ᱵᱟ ᱪᱮᱫ ᱠᱚᱪᱚ ᱞᱮ ᱮᱢᱟ ᱯᱮᱭᱟ᱾ ᱱᱚᱰᱮ ᱢᱤᱫᱴᱮᱡ ᱤᱧ ᱵᱟᱵᱟ ᱡᱩᱢᱤ ᱫᱟᱱᱮ ᱮᱢ ᱞᱮᱫᱟ᱾ ᱫᱟᱱ ᱮᱢ ᱠᱟᱛᱮ ᱱᱚᱰᱮ ᱠᱚ ᱪᱷᱚᱞ ᱪᱷᱟᱹᱛᱩᱨᱤ ᱠᱮᱫᱤᱧᱟ᱾ ᱱᱚᱝᱠᱟ ᱠᱚ ᱢᱮᱛᱟ ᱫᱤᱧᱟ ᱡᱮ ᱟᱯᱮ ᱱᱚᱰᱮ ᱱᱚᱣᱟ ᱡᱩᱢᱤ ᱯᱮ ᱮᱢ ᱞᱮᱠᱷᱟᱡ ᱟᱯᱮ ᱪᱟᱹᱠᱨᱤ ᱞᱮ ᱮᱢᱟ ᱯᱮᱭᱟ᱾ ᱟᱞᱮ ᱞᱟᱦᱟ ᱠᱤᱱᱛᱩ ᱵᱤᱫᱤᱱ ᱥᱟᱹᱨᱤ ᱫᱷᱚᱨᱚᱢ ᱞᱮ ᱛᱟᱦᱮᱸ ᱠᱟᱱᱟ, ᱢᱟᱱᱮ ᱥᱮᱫᱟᱭ ᱮᱱᱛᱮ ᱚᱠᱟᱴᱟᱜ ᱯᱟᱹᱦᱤᱞ ᱟᱹᱨᱤᱪᱟᱹᱞᱤ, ᱢᱟᱱᱮ ᱦᱚᱲᱟᱜ ᱟᱹᱨᱤᱪᱟᱹᱞᱤ, ᱚᱱᱟ ᱫᱷᱚᱨᱚᱢ ᱞᱮ ᱛᱟᱦᱮᱸ ᱠᱟᱱᱟ᱾ ᱟᱞᱮ ᱠᱳᱱᱳ ᱵᱚᱥᱚᱛ ᱛᱮ ᱢᱟᱱᱮ ᱱᱩᱠᱩ ᱠᱚ ᱞᱚᱵᱽ ᱠᱚ ᱩᱫᱩᱜ ᱟᱞᱮ, ᱢᱮᱛᱟ ᱞᱮᱱ ᱠᱷᱟᱱ ᱟᱯᱮ ᱤᱥᱟᱹᱭ ᱞᱮᱱᱠᱷᱟᱱ ᱡᱩᱢᱤ ᱯᱮ ᱮᱢ ᱞᱮᱠᱷᱟᱱ ᱪᱟᱹᱠᱨᱤ ᱵᱟ ᱪᱮᱫ ᱠᱚᱪᱚ ᱞᱮ ᱮᱢᱟ ᱯᱮᱭᱟ᱾ ᱠᱤᱱᱛᱩ ᱱᱚᱣᱟ ᱡᱟᱭᱜᱟ ᱨᱮ ᱱᱚᱝᱠᱟ ᱦᱩᱭᱱᱟ, ᱢᱤᱫᱴᱮᱡ ᱜᱤᱨᱡᱟᱹ ᱚᱲᱟᱜ ᱠᱚ ᱨᱟᱠᱟᱵ ᱠᱮᱫᱟ ᱠᱚ᱾ ᱨᱟᱠᱟᱵ ᱠᱟᱛᱮ ᱱᱚᱣᱟ ᱜᱤᱨᱡᱟᱹ ᱚᱲᱟᱜ ᱵᱷᱤᱛᱤᱨ ᱨᱮ ᱥᱤᱥᱩ ᱫᱷᱚᱨᱥᱚᱱ, ᱱᱟᱨᱤ ᱫᱷᱚᱨᱥᱚᱱ ᱦᱩᱭᱩᱜ ᱠᱟᱱᱟ᱾ ᱱᱚᱰᱮ ᱱᱚᱣᱟ ᱦᱩᱭ ᱠᱟᱛᱮ ᱛᱟᱭᱚᱢ ᱛᱮ ᱟᱞᱮ ᱞᱮ ᱢᱮᱱᱫᱟ, ᱚᱠᱟ ᱨᱮ ᱛᱟᱦᱞᱮ ᱪᱟᱹᱠᱨᱤ ᱯᱮ ᱮᱢᱟᱞᱮ ᱥᱮ ᱵᱟᱯᱮ ᱮᱢᱟᱞᱮ, ᱛᱤᱥ ᱠᱚᱛᱮ? ᱱᱩᱭ ᱟᱞᱮ ᱱᱚᱵᱟᱵᱜᱚᱸᱡᱽ ᱛᱷᱟᱱᱟ ᱨᱮᱱ ᱩᱱᱤ ᱤᱞᱤᱭᱟᱥ ᱥᱚᱨᱮᱱ, ᱱᱩᱭ ᱟᱞᱮ ᱥᱟᱶᱛᱮ ᱯᱨᱚᱛᱟᱨᱚᱱᱟ ᱠᱮᱫᱟ᱾ ᱯᱨᱚᱛᱟᱨᱚᱱᱟ ᱠᱟᱛᱮ ᱟᱥᱚᱞᱮ ᱱᱚᱣᱟ ᱠᱚ ᱡᱤᱱᱤᱥ ᱟᱭᱢᱟ ᱡᱟᱭᱜᱟ ᱨᱮ ᱠᱟᱜᱚᱡᱽ ᱞᱮ ᱯᱟᱴᱷᱟᱣ ᱠᱮᱫᱟ, ᱵᱤᱪᱟᱹᱨ ᱠᱷᱚᱡᱚᱜ ᱞᱟᱹᱜᱤᱫ, ᱠᱤᱱᱛᱩ ᱱᱤᱛ ᱦᱟᱹᱵᱤᱡ ᱵᱤᱪᱟᱹᱨ ᱫᱚ ᱵᱟᱞᱮ ᱧᱟᱢ ᱠᱮᱫᱟ᱾ ᱥᱟᱹᱨᱤᱜᱮ ᱯᱨᱚᱛᱷᱚᱢᱚᱛᱚ ᱟᱠᱚ ᱠᱚ ᱨᱟᱹᱯᱩᱫ ᱤᱫᱤ ᱠᱮᱫᱟ ᱜᱤᱨᱡᱟᱹ ᱚᱲᱟᱜ᱾ ᱢᱩᱪᱟᱹᱫ ᱨᱤᱧ ᱫᱷᱚᱝᱥᱚ ᱜᱚᱫ ᱠᱟᱫᱟ ᱱᱚᱣᱟ ᱛᱮᱦᱮᱧ᱾ ᱟᱨ ᱤᱧᱟᱹᱜ ᱫᱷᱚᱨᱢᱚ ᱨᱮ ᱤᱧ ᱫᱚᱧ ᱦᱮᱡ ᱠᱟᱱᱟ, ᱥᱟᱹᱨᱤ ᱫᱷᱚᱨᱢᱚ ᱨᱮ ᱦᱮᱡ ᱮᱱᱟ ᱤᱧ ᱫᱚ᱾ ᱱᱚᱣᱟ ᱫᱷᱚᱨᱢᱚ ᱨᱟᱹᱯᱩᱫ ᱠᱟᱛᱮ ᱦᱚᱞᱟ ᱢᱟᱦᱫᱮᱨ ᱯᱩᱞᱤᱥ ᱠᱚ ᱤᱫᱤ ᱠᱤᱫᱤᱧᱟ, ᱦᱮᱡ ᱮᱱᱟᱹᱧ᱾ ᱢᱟᱢᱞᱟ ᱠᱟᱣᱫᱤᱧ, ᱢᱟᱢᱞᱟ ᱠᱷᱟᱹᱞᱤ ᱢᱟᱢᱞᱟ ᱤᱧᱟᱹᱜ ᱚᱲᱟᱜ ᱨᱟᱹᱯᱩᱫ, ᱚᱲᱟᱜ ᱨᱟᱹᱯᱩᱫ᱾ ᱚᱱᱟ ᱥᱟᱹᱨᱤ ᱜᱮ ᱨᱟᱹᱯᱩᱫ ᱠᱮᱫᱟ ᱛᱮᱦᱮᱧ᱾ ᱱᱤᱭᱟᱹ ᱡᱟᱭᱜᱟ ᱡᱚᱢᱤ ᱫᱚ ᱚᱠᱚᱭᱟᱜ ᱠᱟᱱᱟ? ᱤᱧᱟᱹᱜ ᱠᱟᱱᱟ, ᱟᱞᱮᱭᱟᱜ, ᱟᱞᱮ ᱵᱟᱯ ᱵᱟᱵᱟ 14 ᱜᱩᱥᱴᱤᱭᱟᱜ᱾ ᱫᱚᱞᱤᱞ ᱯᱚᱛᱨᱚ ᱡᱚᱛᱚ ᱠᱤᱪᱷᱩ ᱢᱮᱱᱟᱜᱼᱟ? ᱡᱚᱛᱚ ᱢᱮᱱᱟᱜᱼᱟ, ᱮᱠ ᱫᱚᱞᱤᱞ ᱯᱚᱛᱨᱚ, ᱮᱠ ᱠᱷᱟᱡᱽᱱᱟ ᱠᱷᱟᱹᱨᱤᱡ ᱡᱟ ᱢᱮᱱᱟᱜ, ᱡᱚᱛᱚ ᱠᱤᱪᱷᱩ ᱟᱞᱮᱭᱟᱜ ᱠᱟᱱᱟ᱾ ᱱᱚᱣᱟ ᱠᱟᱱᱟ, ᱱᱚᱣᱟ ᱢᱟᱱᱮ ᱤᱭᱟᱹ ᱫᱚ, ᱱᱚᱣᱟ ᱫᱟᱜᱽ ᱫᱚ ᱜᱚᱴᱟ ᱠᱟᱱᱟ ᱟᱞᱮᱭᱟᱜ᱾ ᱱᱤᱭᱟᱹ ᱠᱚ ᱚᱲᱟᱜ ᱧᱮᱞᱚᱜ ᱠᱟᱱ? ᱱᱚᱣᱟ ᱦᱚᱸ ᱟᱞᱮᱭᱟᱜ ᱠᱟᱱᱟ, ᱱᱚᱣᱟ ᱦᱚᱸ ᱤᱧ ᱜᱤᱧ ᱚᱲᱟᱜ ᱠᱮᱫᱟ, ᱚᱲᱟᱜ ᱠᱮᱫᱟᱞᱮ ᱟᱞᱮ᱾ ᱟᱞᱮᱭᱟᱜ ᱡᱚᱢᱤ ᱠᱟᱱᱟ, ᱟᱞᱮᱭᱟᱜ ᱚᱲᱟᱜ ᱠᱟᱱᱟ᱾ ᱟᱫᱚ ᱱᱚᱝᱠᱟ ᱛᱮ ᱱᱤᱛᱚᱜ ᱢᱮᱱᱟᱜ ᱞᱮ ᱜᱮᱭᱟ᱾ ᱦᱳᱭ᱾ ᱟᱨ ᱪᱮᱫ ᱪᱤᱠᱟᱹ ᱪᱤᱠᱟᱹ ᱞᱮᱱ, ᱛᱟᱨᱯᱚᱨᱮ ᱢᱤᱱᱟᱹᱧ ᱜᱮᱭᱟ᱾ ᱱᱤᱛᱚᱜ ᱤᱧᱟᱹᱜ ᱫᱷᱚᱨᱢᱚ ᱨᱮ ᱦᱮᱡ ᱠᱟᱛᱮ ᱤᱧ ᱦᱟᱸᱰᱮ ᱦᱟᱸᱰᱮ ᱢᱚᱱᱰᱚᱯ ᱤᱧ ᱵᱮᱱᱟᱣ ᱠᱮᱫᱟ᱾ ᱚᱸᱰᱮ ᱤᱧ ᱥᱟᱹᱨᱤᱜᱤᱧ ᱯᱩᱡᱟᱹ ᱵᱟᱲᱟᱭᱮᱫᱟ᱾ ᱫᱷᱚᱨᱢᱚᱭ ᱫᱟᱹᱧ, ᱤᱧ ᱦᱚᱸ ᱫᱷᱚᱨᱢᱚ ᱞᱟᱜᱟᱣ ᱤᱧ᱾ ᱢᱟᱹᱡᱷᱤ ᱛᱷᱟᱱ ᱵᱟᱝ? ᱢᱟᱹᱡᱷᱤ, ᱢᱚᱱᱰᱚᱯ ᱠᱟᱱᱟ ᱤᱧᱟᱹᱜ ᱫᱚ᱾ ᱢᱟᱹᱡᱷᱤ ᱛᱷᱟᱱ ᱫᱚ ᱵᱟᱝ ᱠᱟᱱᱟ, ᱢᱟᱹᱡᱷᱤ ᱛᱷᱟᱱ ᱫᱚ ᱢᱮᱱᱟᱜ ᱛᱟᱞᱮ ᱜᱮᱭᱟ, ᱟᱨ ᱚᱱᱟ ᱫᱚ ᱤᱧᱟᱹᱜ ᱢᱚᱱᱰᱚᱯ ᱠᱟᱱᱟ, ᱤᱧᱟᱹᱜ ᱯᱟᱨᱥᱚᱱᱟᱞ ᱛᱮ᱾ ᱟᱪᱪᱷᱟ, ᱟᱪᱪᱷᱟ, ᱴᱷᱤᱠ᱾ ᱟᱨ ᱱᱚᱰᱮ 30ᱴᱤ ᱯᱚᱨᱤᱵᱟᱨ ᱨᱮ, 15ᱴᱤ ᱯᱚᱨᱤᱵᱟᱨ ᱨᱮ 30 ᱡᱚᱱ ᱞᱮ ᱤᱥᱟᱹᱭ ᱞᱮᱱᱟ᱾ ᱟᱭᱳ ᱦᱚᱲ, ᱵᱟᱵᱟ ᱦᱚᱲ, 15 ᱡᱚᱱ ᱟᱭᱳ ᱦᱚᱲ, 15 ᱡᱚᱱ ᱵᱟᱵᱟ ᱦᱚᱲ᱾ ᱤᱥᱟᱹᱭ ᱠᱟᱛᱮ ᱟᱞᱮ ᱡᱚᱛᱚ ᱫᱷᱚᱨᱚᱢ ᱞᱮ ᱚᱱᱟ ᱞᱮ ᱛᱮᱜᱽ ᱠᱟᱫᱟ, ᱢᱟᱱᱮ ᱱᱚᱣᱟ ᱤᱥᱟᱹᱭ ᱫᱷᱚᱨᱚᱢ ᱞᱮ ᱵᱟᱫ ᱠᱟᱫᱟ᱾ ᱛᱤᱱᱟᱹᱜ ᱫᱤᱱ ᱞᱟᱦᱟ ᱨᱮᱯᱮ ᱤᱥᱟᱹᱭ ᱞᱮᱱᱟ? ᱱᱚᱣᱟ 2019 ᱥᱟᱞ ᱢᱚᱱᱮ ᱵᱟᱝ, ᱛᱟᱨ ᱟᱜᱮ ᱯᱟᱥᱮ 18 ᱥᱟᱞ, 18 ᱥᱟᱞ ᱚᱱᱠᱟ ᱜᱮ, ᱢᱟᱱᱮ 19 ᱥᱟᱞ ᱠᱷᱚᱱ ᱢᱟ ᱜᱚᱱᱰᱚᱜᱳᱞ ᱪᱟᱞᱟᱜ ᱠᱟᱱ ᱛᱟᱞᱮᱭᱟ᱾ ᱛᱟᱦᱞᱮ ᱨᱩᱣᱟᱹᱲ ᱱᱟᱯᱮ ᱛᱤᱱᱟᱹᱜ ᱥᱟᱞ ᱨᱮ? ᱟᱞᱮ ᱞᱮ ᱨᱩᱣᱟᱹᱲ ᱠᱟᱱᱟ 20-22 ᱥᱟᱞ ᱯᱟᱥᱮᱡ ᱚᱱᱠᱟ ᱜᱮ ᱦᱩᱭᱩᱜ ᱠᱟᱱᱟ᱾ ᱥᱟᱹᱨᱤ ᱫᱷᱚᱨᱚᱢ ᱩᱱᱤ ᱫᱟᱫᱟ ᱵᱟᱲᱟᱭᱟ, ᱥᱟᱹᱨᱤ ᱫᱷᱚᱨᱚᱢ ᱚᱠᱟ ᱚᱠᱛᱮ ᱚᱱᱮ ᱵᱚᱱ ᱦᱮᱡ ᱞᱮᱱ᱾ ᱦᱮᱸ, ᱱᱚᱣᱟ ᱩᱱᱟᱹᱜ ᱵᱟᱹᱧ ᱫᱤᱥᱟᱹ, ᱡᱟ ᱢᱮᱱᱟᱜ ᱛᱤᱧᱟᱹ ᱟᱨᱠᱤ ᱫᱤᱥᱟᱹ, ᱩᱱᱟᱹᱜ ᱫᱚ ᱵᱟᱹᱧ ᱫᱤᱥᱟᱹ, ᱠᱟᱜᱚᱡᱽ ᱤᱧ ᱧᱮᱞ ᱞᱮᱠᱷᱟᱡ ᱤᱧ ᱤᱭᱟᱹ ᱫᱟᱲᱮᱭᱟᱜᱼᱟ, ᱡᱮᱦᱮᱛᱩ ᱚᱱᱟ ᱦᱚᱸ ᱯᱮᱯᱟᱨ ᱯᱚᱛᱨᱤᱠᱟ ᱦᱩᱭ ᱠᱟᱱᱟ᱾ ᱛᱟᱨᱯᱚᱨᱮ ᱱᱚᱣᱟ ᱡᱚᱠᱷᱚᱱ ᱠᱚ ᱟᱠᱚ ᱠᱚ ᱨᱟᱹᱯᱩᱫ ᱤᱫᱤ ᱠᱮᱫᱟ, ᱟᱭᱢᱟ ᱡᱟᱭᱜᱟ ᱨᱮ ᱢᱟᱱᱚᱵ ᱵᱚᱱᱫᱷᱚᱱ ᱠᱟᱛᱮ ᱟᱭᱢᱟ ᱯᱮᱯᱟᱨ ᱯᱚᱛᱨᱤᱠᱟ ᱪᱷᱚᱲᱟᱣ ᱠᱟᱱ ᱛᱤᱧᱟᱹ᱾ ᱟᱪᱪᱷᱟ᱾ ᱟᱫᱚ ᱱᱤᱛᱚᱜ ᱡᱟᱦᱟᱸ ᱞᱮᱠᱟ ᱜᱮ ᱮᱱᱦᱚᱸ ᱠᱚᱥᱴᱚ ᱠᱚᱥᱴᱚ ᱨᱮ ᱢᱤᱱᱟᱹᱧ ᱜᱮᱭᱟ᱾ ᱱᱚᱣᱟ ᱡᱟᱭᱜᱟ ᱫᱚ ᱵᱟᱹᱧ ᱟᱲᱟᱜ ᱫᱟ, ᱤᱧᱟᱹᱜ ᱫᱚᱠᱷᱚᱞ ᱨᱮ ᱢᱮᱱᱟᱜᱼᱟ᱾ ᱩᱞ ᱫᱟᱨᱮ ᱠᱚᱧ ᱨᱚᱦᱚᱭ ᱠᱟᱫᱟ, ᱪᱮᱫ ᱠᱚ ᱢᱮᱱᱟᱜᱼᱟ, ᱡᱚᱢᱤ ᱤᱧᱟᱹᱜ ᱠᱟᱱᱟ, ᱟᱞᱮᱭᱟᱜ ᱠᱟᱱᱟ᱾ ᱦᱮᱸ᱾ ᱚᱱᱟᱛᱮ ᱥᱟᱹᱨᱤᱜᱮ ᱫᱤᱠᱩ